ᱛᱮᱦᱮᱧ ᱥᱟᱫᱷᱩ ᱢᱟᱨᱰᱤ ᱵᱚᱸᱜᱟ ᱛᱟᱞᱟᱨᱮ ᱛᱚ ᱥᱩᱠ ᱫᱚ ᱥᱤᱨᱡᱚᱱᱤᱭᱟᱹ ᱛᱤᱢᱤᱱ ᱥᱟᱺᱜᱤᱧ ᱡᱚᱨᱮ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱥᱟᱴ ᱜᱚᱰ ᱡᱚᱦᱟᱨ᱾ ᱞᱟᱹᱭ ᱫᱟᱠᱚ ᱥᱟᱹᱫᱷᱩ ᱢᱟᱨᱟᱱᱰᱤ ᱵᱚᱸᱜᱟ ᱛᱟᱞᱟᱨᱮ᱾ ᱛᱚ ᱱᱚᱣᱟ ᱠᱚ ᱵᱟᱨᱮ ᱛᱮᱵᱚᱱ ᱜᱟᱯᱟᱞ ᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱫᱩᱲᱩᱵ ᱥᱴᱟᱨᱴ ᱠᱟᱜ ᱞᱮᱜᱮ᱾ ᱛᱮ ᱫᱩᱞᱟᱹᱲ ᱠᱚ ᱮᱢ ᱥᱟᱯᱳᱨᱴ ᱠᱟᱫᱮ ᱜᱮᱭᱟ᱾ ᱥᱟᱹᱨᱤᱜᱮ ᱟᱭᱢᱟ ᱜᱟᱱ ᱵᱚᱭᱦᱟ ᱠᱚ ᱢᱮᱱᱮᱫ ᱠᱟᱱᱟ, ᱪᱮᱫᱟᱜ ᱥᱮ ᱢᱚᱡᱽ ᱜᱚᱫ ᱞᱮᱱᱠᱷᱟᱱ ᱟᱨᱦᱚᱸ ᱱᱩᱭᱟᱜ ᱯᱷᱩᱴᱵᱚᱞ ᱜᱟᱛᱮ ᱵᱚᱱ ᱧᱮᱞ ᱛᱤᱭᱳᱜ ᱛᱟᱭᱟ᱾ ᱥᱟᱹᱨᱤᱜᱮ ᱟᱭᱢᱟ ᱜᱟᱱ ᱦᱚᱲ ᱜᱮ ᱠᱚᱭᱚᱜ ᱦᱚᱨ ᱨᱮ ᱢᱮᱱᱟᱜ ᱠᱟᱜ ᱠᱚᱣᱟ᱾ ᱥᱟᱹᱨᱤ ᱜᱟᱛᱮ ᱠᱚ, ᱱᱚᱣᱟ ᱤᱭᱟᱹᱛᱮ ᱱᱚᱣᱟ ᱫᱚᱵᱚᱱ ᱢᱮᱱ ᱦᱚᱪᱚᱭᱮᱫ ᱠᱟᱱᱟ ᱡᱮ ᱥᱟᱫᱷᱩ ᱢᱟᱨᱰᱤ ᱵᱚᱸᱜᱟ ᱛᱟᱞᱟᱨᱮ, ᱥᱟᱹᱨᱤ ᱜᱟᱛᱮ ᱠᱚ, ᱥᱟᱫᱷᱩ ᱢᱟᱨᱰᱤ ᱱᱤᱛᱚᱜ ᱵᱚᱸᱜᱟ ᱵᱩᱨᱩ ᱛᱟᱞᱟᱨᱮ ᱡᱩᱫᱤ ᱛᱟᱦᱮᱱᱟ, ᱟᱨᱦᱚᱸ ᱱᱚᱝᱠᱟᱱᱟᱜ ᱱᱩᱭ ᱥᱟᱶᱛᱮ ᱜᱷᱚᱴᱱᱟ ᱵᱟᱝ ᱜᱷᱟᱴᱟᱜᱼᱟ ᱥᱮ ᱱᱩᱭ ᱥᱟᱶᱛᱮ ᱱᱚᱝᱠᱟᱱᱟᱜ ᱵᱮᱵᱟᱹᱲᱤᱡ ᱵᱟᱝ ᱦᱩᱭᱩᱜᱼᱟ ᱟᱨ ᱟᱹᱰᱤ ᱢᱚᱡᱽ ᱟᱨ ᱱᱟᱯᱟᱭ ᱛᱮ ᱡᱮᱢᱚᱱ ᱯᱷᱩᱴᱵᱚᱞ ᱮ ᱜᱟᱛᱮ ᱫᱟᱲᱮᱭᱟᱜᱼᱟ, ᱟᱨᱦᱚᱸ ᱞᱟᱦᱟ ᱞᱮᱠᱟ ᱜᱮ ᱪᱮᱫ ᱞᱮᱠᱟᱭ ᱜᱟᱛᱮ ᱠᱟᱱᱟ ᱚᱱᱠᱟ ᱜᱮ ᱜᱟᱛᱮ᱾ ᱛᱚ ᱡᱟᱦᱟᱸ ᱛᱤᱱᱟᱹᱜ ᱜᱮ ᱠᱟᱱᱟ, ᱛᱚ ᱡᱟᱦᱟᱸ ᱛᱷᱟᱢᱵᱱᱮᱞ ᱨᱮ ᱚᱞ ᱠᱟᱱᱟ ᱱᱚᱣᱟ ᱧᱮᱞ ᱠᱟᱛᱮ ᱟᱞᱚᱯᱮ ᱵᱚᱛᱚᱨᱚᱜ ᱛᱟᱵᱚᱱᱟ, ᱪᱮᱫᱟᱜ ᱥᱮ ᱱᱚᱣᱟ ᱥᱟᱫᱷᱩ ᱢᱟᱨᱰᱤ ᱵᱚᱸᱜᱟ ᱛᱟᱞᱟᱨᱮ, ᱵᱚᱸᱜᱟ ᱵᱩᱨᱩ ᱛᱟᱞᱟᱨᱮ ᱡᱩᱫᱤ ᱛᱟᱦᱮᱱᱚᱜ ᱠᱷᱟᱡ ᱛᱟᱦᱚᱞᱮ ᱥᱟᱫᱷᱩ ᱢᱟᱨᱰᱤ ᱟᱹᱰᱤ ᱢᱚᱡᱽ ᱜᱮ ᱜᱟᱛᱮᱜᱼᱟ ᱥᱮ ᱫᱤᱥᱚᱢᱮ ᱫᱟᱬᱟᱱᱟ, ᱟᱹᱰᱤ ᱢᱚᱡᱽ ᱜᱮ ᱱᱩᱭ ᱜᱟᱛᱮ ᱩᱫᱩᱜ ᱫᱟᱲᱮᱭᱟᱜᱼᱟ᱾ ᱥᱟᱹᱨᱤᱜᱮ ᱱᱚᱝᱠᱟᱱᱟᱜ ᱜᱷᱚᱴᱱᱟ ᱱᱩᱭ ᱥᱟᱶᱛᱮ ᱵᱟᱝ ᱜᱷᱟᱴᱟᱜ ᱛᱟᱵᱚᱱᱟ᱾ ᱩᱱᱠᱩ ᱠᱷᱟᱹᱛᱤᱨ ᱜᱮ ᱦᱚᱲ ᱠᱚ ᱴᱷᱚᱠᱟᱜ ᱠᱟᱱᱟ, ᱦᱚᱲ ᱠᱚ ᱡᱷᱟᱹᱞᱤᱜ ᱠᱟᱱᱟ ᱥᱟᱹᱫᱷᱩ ᱢᱟᱨᱟᱱᱰᱤ ᱵᱚᱸᱜᱟ ᱛᱟᱞᱟᱨᱮ᱾ ᱪᱚᱫᱟ ᱦᱚᱲ ᱢᱮᱱᱟᱜ ᱠᱚᱣᱟ ᱵᱟᱝ, ᱮᱛᱚ ᱡᱤᱱᱤᱭᱟᱥ ᱦᱚᱲ, ᱱᱩᱠᱩ ᱫᱚ ᱵᱚᱠᱟ ᱪᱚᱫᱟ ᱦᱚᱲ ᱫᱚ ᱢᱮᱱ ᱵᱟᱝ ᱜᱟᱱᱚᱜᱼᱟ, ᱱᱩᱠᱩ ᱫᱚ ᱡᱤᱱᱤᱭᱟᱥ ᱦᱚᱲ, ᱟᱹᱰᱤ ᱵᱩᱫᱽᱫᱷᱤᱢᱟᱱ ᱦᱚᱲ ᱠᱟᱱᱟ ᱠᱚ᱾ ᱥᱟᱹᱫᱷᱩ ᱢᱟᱨᱟᱱᱰᱤ ᱵᱚᱸᱜᱟ ᱛᱟᱞᱟᱨᱮ ᱢᱟᱱᱮ ᱪᱮᱫ ᱫᱤᱢᱟᱜᱽ ᱠᱚ ᱠᱷᱮᱞᱟᱣ ᱠᱟᱫᱟ᱾ ᱛᱚ ᱦᱚᱸᱜᱼᱚ ᱱᱚᱝᱠᱟ ᱞᱮᱠᱟᱱ ᱦᱚᱲ ᱠᱚᱜᱮ ᱯᱷᱮᱠ ᱱᱤᱭᱩᱡᱽ ᱠᱚ ᱵᱷᱟᱭᱨᱟᱞᱟ, ᱟᱞᱛᱩ ᱯᱷᱟᱞᱛᱩ ᱯᱷᱮᱠ ᱱᱤᱭᱩᱡᱽ ᱠᱚ ᱟᱲᱟᱜ ᱮᱫᱟ, ᱚᱱᱟ ᱠᱷᱟᱹᱛᱤᱨ ᱦᱚᱲ ᱠᱚ ᱴᱷᱚᱠᱟᱜ ᱠᱟᱱᱟ᱾ ᱡᱟᱦᱟᱸᱭ ᱵᱷᱟᱜᱮ ᱦᱚᱲ ᱩᱱᱤ ᱦᱚᱸᱭ ᱡᱷᱟᱹᱞᱤᱜᱼᱟ, ᱮᱢᱚᱱ ᱢᱤᱫᱴᱮᱱ ᱵᱷᱤᱰᱤᱭᱳ ᱠᱚ ᱵᱮᱱᱟᱣ ᱮᱫᱟ ᱱᱤᱡᱮᱨᱟᱜ ᱪᱮᱱᱮᱞ ᱜᱨᱳ ᱞᱟᱹᱜᱤᱫ᱾ ᱟᱵᱚ ᱥᱟᱱᱛᱟᱲ ᱥᱚᱢᱟᱡᱽ ᱨᱮᱱ ᱥᱟᱶᱛᱟ ᱨᱮᱱ ᱦᱚᱲ ᱠᱚᱫᱚ ᱱᱚᱣᱟ ᱨᱮᱜᱮ ᱵᱮᱥᱤ ᱤᱱᱴᱟᱨᱮᱥᱴ ᱛᱟᱠᱚ᱾ ᱪᱤᱠᱟᱹᱭᱟᱢ, ᱡᱟᱦᱟᱸ ᱨᱮᱜᱮ ᱯᱷᱮᱠ ᱱᱤᱭᱩᱡᱽ ᱠᱟᱱᱟ, ᱚᱱᱟ ᱨᱮᱜᱮ ᱠᱚᱢᱮᱱᱴ ᱟᱹᱰᱤ ᱡᱟᱹᱥᱛᱤ ᱦᱤᱡᱩᱜᱼᱟ᱾ ᱟᱨ ᱦᱚᱲ ᱠᱚᱣᱟᱜ ᱱᱚᱣᱟ ᱨᱮᱜᱮ ᱟᱹᱰᱤ ᱡᱟᱹᱥᱛᱤ ᱤᱱᱴᱟᱨᱮᱥᱴ᱾ ᱯᱷᱮᱠ ᱵᱷᱤᱰᱤᱭᱳ ᱡᱟᱦᱟᱸᱭ ᱡᱩᱫᱤ ᱠᱚ ᱟᱲᱟᱜ ᱟᱠᱟᱫᱟ, ᱡᱳᱨ ᱨᱳᱦᱤᱛᱮᱢ, ᱮᱜᱮᱨᱮᱢ, ᱟᱹᱰᱤ ᱟᱸᱴ ᱮᱜᱮᱨᱮᱢ, ᱡᱟᱦᱟᱸ ᱢᱟᱱᱛᱮ ᱮᱜᱮᱨᱮᱢ ᱚᱱᱠᱟ ᱜᱮ ᱮᱜᱮᱨ ᱠᱟᱭ ᱢᱮ᱾ ᱵᱷᱟᱜᱮ ᱱᱤᱭᱩᱡᱽ ᱡᱩᱫᱤ ᱠᱚ ᱟᱲᱟᱜᱟ ᱡᱟᱦᱟᱸᱭ, ᱚᱱᱟ ᱨᱮᱫᱚ ᱠᱚᱢᱮᱱᱴ ᱵᱟᱢ ᱧᱟᱢᱟ ᱵᱷᱟᱞᱮ ᱫᱚ, ᱵᱮᱥᱤ ᱫᱚ᱾ ᱡᱟᱦᱟᱸ ᱠᱚᱨᱮ ᱵᱷᱟᱞᱮ ᱵᱷᱤᱰᱤᱭᱳ ᱵᱮᱱᱟᱣ ᱦᱩᱭᱩᱜ ᱠᱟᱱᱟ, ᱚᱱᱟᱨᱮ ᱞᱟᱭᱤᱠ ᱛᱟᱵᱚᱱ ᱯᱮ᱾ ᱞᱟᱭᱤᱠ ᱞᱮᱠᱷᱟᱱ ᱛᱚᱵᱮ ᱛᱚ ᱵᱩᱡᱽ ᱦᱩᱭᱩᱜᱼᱟ ᱡᱮ ᱦᱮᱸ, ᱥᱟᱹᱨᱤᱜᱮ ᱵᱷᱤᱰᱤᱭᱳᱴᱟᱜ ᱫᱚ ᱵᱷᱟᱜᱮ ᱜᱮ ᱵᱮᱱᱟᱣ ᱦᱩᱭ ᱠᱟᱱᱟ᱾ ᱠᱚᱢᱮᱱᱴ ᱯᱮ, ᱥᱮᱭᱟᱨ ᱯᱮ, ᱛᱚᱵᱮ ᱛᱚ ᱵᱩᱡᱩᱜᱚᱜᱼᱟ ᱡᱮ ᱦᱮᱸ, ᱥᱟᱶᱛᱟ ᱥᱚᱢᱟᱡᱽ ᱞᱟᱹᱜᱤᱫ ᱠᱟᱹᱢᱤ ᱦᱩᱭᱩᱜᱼᱟ᱾ ᱟᱨ ᱡᱟᱦᱟᱸ ᱡᱤᱱᱤᱥᱴᱟ ᱦᱩᱭᱩᱜ ᱠᱟᱱᱟ, ᱥᱟᱹᱫᱷᱩ ᱢᱟᱨᱟᱱᱰᱤ ᱫᱚ ᱱᱟᱯᱟᱭ ᱜᱮ ᱢᱮᱱᱟᱭᱟ, ᱥᱟᱦᱟᱡᱽᱡᱚ ᱨᱮᱱᱟᱜ ᱞᱟᱹᱠᱛᱤ ᱛᱟᱦᱮᱸ ᱠᱟᱱ ᱛᱟᱭᱟ᱾ ᱪᱮᱫ ᱠᱚ ᱢᱮᱱᱫᱟ ᱠᱟᱹᱴᱤᱡ ᱵᱚᱱ ᱟᱸᱡᱚᱢ ᱞᱮᱜᱮ, ᱪᱚᱞᱚ᱾ ᱧᱮᱞ ᱟᱠᱟᱫ ᱜᱮᱭᱟ ᱱᱟᱦᱟᱜ ᱯᱮ ᱛᱟᱵᱚᱱ ᱪᱮᱫ ᱯᱨᱚᱵᱞᱮᱢ ᱨᱤᱧ ᱛᱟᱦᱮᱸ ᱞᱮᱱᱟ ᱢᱮᱱᱛᱮ, ᱟᱨ ᱚᱱᱟ ᱯᱨᱚᱵᱞᱮᱢ ᱠᱷᱟᱹᱛᱤᱨ ᱛᱮᱜᱮ ᱱᱟᱦᱟᱜ ᱤᱧ ᱵᱟᱹᱨᱯᱟᱫᱟᱧ ᱦᱮᱡ ᱟᱠᱟᱱᱟ, ᱟᱨ ᱦᱮᱵᱤ ᱫᱷᱟᱨᱟ ᱴᱨᱤᱴᱢᱮᱱᱴ ᱠᱷᱟᱹᱛᱤᱨ ᱛᱮᱜᱮ ᱱᱟᱦᱟᱜ ᱤᱧ ᱦᱮᱡ ᱟᱠᱟᱱᱟ, ᱟᱨ ᱡᱮᱢᱚᱱ ᱞᱚᱜᱚᱱᱤᱧ ᱵᱮᱥᱚᱜ ᱢᱟᱧ ᱢᱮᱱᱮᱫᱼᱟ, ᱟᱨ ᱚᱱᱟ ᱦᱤᱥᱟᱹᱵ ᱛᱮᱜᱮ ᱱᱟᱦᱟᱜ ᱤᱧ ᱦᱚᱸ ᱟᱯᱮ ᱠᱚᱴᱷᱮᱱ ᱟᱨᱫᱟᱥ ᱞᱟᱜᱼᱟ ᱡᱮ ᱤᱧ ᱦᱚᱸ ᱜᱚᱲᱚ ᱥᱚᱯᱚᱦᱚᱫ ᱮᱢ ᱪᱟᱹᱞᱟᱹᱧ ᱯᱮ᱾ ᱟᱨ ᱢᱩᱞ ᱠᱟᱛᱷᱟ ᱢᱟ ᱱᱚᱣᱟ ᱠᱟᱱᱟ ᱛᱟᱵᱚᱱ, ᱵᱷᱞᱚᱜ ᱵᱷᱤᱰᱤᱭᱳ ᱢᱟᱫᱽᱫᱷᱚᱢ ᱠᱟᱛᱮ ᱟᱞᱮ ᱚᱲᱟᱜ ᱫᱩᱣᱟᱹᱨ ᱠᱚᱧ ᱫᱮᱠᱷᱟᱣ ᱟᱠᱟᱫ ᱯᱮᱜᱮᱭᱟ, ᱡᱟᱹᱥᱛᱤ ᱠᱤᱥᱟᱹᱬ ᱦᱚᱲ ᱦᱚᱸᱞᱮ ᱵᱟᱝ ᱠᱟᱱᱟ᱾ ᱟᱨ ᱵᱟᱵᱟ ᱟᱨ ᱟᱭᱳ ᱛᱟᱹᱠᱤᱱ ᱚᱠᱟ ᱱᱟᱦᱟᱜ ᱠᱤᱱ ᱱᱟᱞᱦᱟ ᱛᱩᱢᱟᱹᱞᱮᱫ ᱛᱮ ᱢᱤᱫ ᱵᱟᱨ ᱯᱩᱭᱥᱟᱹ ᱠᱤᱱ ᱮᱢᱟᱢᱟ, ᱟᱨ ᱤᱧ ᱜᱮ ᱡᱟᱦᱟᱸ ᱵᱚᱞ ᱮᱱᱮᱡ ᱠᱚᱛᱮ ᱢᱤᱫ ᱵᱟᱨ ᱯᱩᱭᱥᱟᱹᱧ ᱨᱳᱡᱽᱜᱟᱨᱮᱫ ᱛᱟᱦᱮᱸᱫ, ᱟᱨ ᱤᱧ ᱜᱤᱧ ᱱᱚᱝᱠᱟᱭᱮᱱᱟ᱾ ᱮᱱᱠᱷᱟᱱ ᱚᱱᱟ ᱦᱤᱥᱟᱹᱵ ᱛᱤᱧ ᱢᱮᱱᱮᱫᱼᱟ, ᱠᱤᱪᱷᱩ ᱟᱯᱮ ᱠᱚᱦᱚᱸ ᱜᱚᱲᱚ ᱥᱚᱯᱚᱦᱚᱫ ᱯᱮ ᱤᱢᱟᱹᱧ ᱠᱷᱟᱱ ᱤᱧ ᱦᱚᱸ ᱞᱚᱜᱚᱱ ᱫᱷᱟᱨᱟᱧ ᱵᱮᱥᱚᱜ, ᱟᱨᱦᱚᱸ ᱡᱮᱢᱚᱱ ᱯᱷᱩᱴᱵᱚᱞ ᱢᱚᱭᱫᱟᱱ ᱛᱤᱧ ᱟᱬᱜᱚᱱ ᱢᱟ᱾ ᱟᱨ ᱜᱚᱲᱚ ᱥᱚᱯᱚᱦᱚᱫ ᱢᱟᱯᱮ ᱮᱢ ᱢᱟᱯᱮ ᱮᱢ ᱪᱟᱹᱞᱟᱹᱧ ᱠᱟᱱ ᱜᱮ ᱛᱟᱦᱮᱸᱫ᱾ ᱟᱨ ᱢᱩᱞ ᱠᱟᱛᱷᱟ ᱦᱩᱭᱩᱜ ᱠᱟᱱᱟ, ᱤᱧᱟᱹᱜ ᱢᱟ ᱡᱤᱨᱳ ᱥᱮᱵᱷᱤᱝ ᱮᱠᱟᱣᱩᱱᱴ ᱠᱟᱱᱟ ᱛᱟᱵᱚᱱ, ᱟᱨ ᱡᱟᱹᱥᱛᱤ ᱠᱤᱥᱟᱹᱬ ᱦᱚᱲ ᱦᱚᱸᱵᱚ ᱵᱟᱝ ᱠᱟᱱᱟ ᱪᱮ, ᱮᱱᱠᱷᱟᱱ ᱡᱟᱹᱥᱛᱤ ᱩᱱᱟᱹᱜ ᱮᱠᱟᱣᱩᱱᱴ ᱠᱚᱨᱮ ᱯᱩᱭᱥᱟᱹ ᱛᱟᱦᱮᱱ ᱠᱷᱟᱱ ᱮᱠᱟᱣᱩᱱᱴ ᱠᱷᱚᱱ ᱞᱟᱹᱴᱩ ᱫᱷᱟᱨᱟᱢ ᱫᱚᱦᱚᱭᱟ᱾ ᱟᱨ ᱢᱩᱞ ᱠᱟᱛᱷᱟ ᱡᱤᱨᱳ ᱥᱮᱵᱷᱤᱝ ᱮᱠᱟᱣᱩᱱᱴ ᱠᱟᱱᱟ ᱪᱮ, ᱟᱨ ᱤᱧ ᱦᱚᱸ ᱤᱭᱩᱴᱩᱵᱽ ᱨᱮ ᱵᱟᱨ ᱠᱳᱴᱤᱧ ᱮᱢ ᱠᱮᱜᱼᱟ ᱡᱮ ᱱᱚᱣᱟ ᱨᱮ ᱜᱚᱲᱚ ᱥᱚᱯᱚᱦᱚᱫ ᱮᱢ ᱪᱟᱹᱞᱟᱹᱧ ᱯᱮ᱾ ᱟᱨ ᱢᱩᱞ ᱠᱟᱛᱷᱟ RBI ᱠᱤᱪᱷᱩ ᱫᱤᱱ ᱠᱷᱚᱱᱟᱜ ᱨᱩᱞ ᱟᱠᱟᱫᱼᱟ, ᱟᱨ ᱱᱮᱛᱟᱨ ᱢᱟ AI system ᱡᱮ ᱛᱟᱵᱚᱱ, ᱮᱱᱠᱷᱟᱱ ᱫᱚ ᱦᱟᱱᱟ ᱱᱟᱣᱟ ᱞᱳᱠᱮᱥᱚᱱ ᱠᱷᱚᱱᱟᱜ ᱯᱩᱭᱥᱟᱹ ᱠᱚ ᱦᱮᱡ ᱮᱱ ᱠᱷᱟᱱ ᱫᱚ ᱱᱟᱦᱟᱜ, ᱢᱟᱱᱮ, ᱡᱟᱦᱟᱸ ᱛᱤᱱᱟᱹᱜ ᱱᱟᱜ ᱠᱤᱪᱷᱩ ᱜᱚᱲᱚ ᱥᱚᱯᱚᱦᱚᱫ ᱯᱮ ᱮᱢ ᱪᱟᱹᱞᱟᱹᱧ ᱠᱟᱱᱟ ᱛᱟᱦᱮᱸᱫ, ᱮᱱᱠᱷᱟᱱ ᱫᱚ ᱱᱤᱛᱚᱜ ᱫᱚ ᱯᱩᱭᱥᱟᱹ ᱫᱚ ᱵᱟᱝ ᱦᱤᱡᱩᱜ ᱠᱟᱱᱟ᱾ ᱢᱟᱱᱮ, ᱡᱟᱦᱟᱸ ᱛᱤᱥ ᱦᱤᱞᱳᱜ 2 ᱠᱳᱴᱤᱧ ᱮᱢᱟ ᱠᱚᱣᱟ, ᱤᱱᱟᱹ ᱫᱚᱥᱟᱨ ᱥᱮᱫ ᱠᱷᱚᱱᱟᱜ ᱜᱮ ᱯᱩᱭᱥᱟᱹ ᱠᱚᱫᱚ ᱵᱟᱭ ᱦᱤᱡᱩᱜ ᱠᱟᱱᱟ, ᱚᱱᱟ ᱫᱚᱥᱟᱨ ᱫᱷᱟᱹᱵᱤᱡ, ᱫᱚᱥᱟᱨ ᱯᱚᱥᱟᱨ ᱫᱷᱟᱹᱵᱤᱡ᱾ ᱟᱨ ᱚᱱᱠᱟ ᱡᱟᱹᱥᱛᱤ ᱦᱚᱸ ᱵᱟᱝ ᱦᱤᱡᱩᱜ ᱠᱟᱱᱟ᱾ ᱟᱫᱚ ᱠᱤᱪᱷᱩ ᱠᱤᱪᱷᱩ ᱠᱚᱢ ᱥᱚᱢ ᱜᱮ ᱜᱚᱲᱚ ᱥᱚᱯᱚᱦᱚᱫ ᱦᱮᱡ ᱟᱠᱟᱱᱟ᱾ ᱟᱨ ᱚᱱᱟ ᱦᱤᱥᱟᱹᱵ ᱛᱮᱜᱮ ᱱᱟᱦᱟᱜ ᱤᱧ ᱦᱚᱸ, ᱚᱱᱟ ᱦᱤᱥᱟᱹᱵ ᱛᱮᱜᱮ ᱱᱟᱦᱟᱜ ᱡᱟᱦᱟᱸ ᱛᱤᱱᱟᱹᱜ ᱜᱚᱲᱚ ᱥᱚᱯᱚᱦᱚᱫ ᱧᱟᱢ ᱠᱟᱛᱷᱟ, ᱤᱱᱟᱹᱜ ᱫᱚ ᱵᱟᱹᱧ ᱧᱟᱢ ᱟᱠᱟᱫᱼᱟ᱾ ᱟᱨ ᱡᱟᱦᱟᱸ ᱛᱤᱱᱟᱹᱜ ᱜᱚᱲᱚ ᱥᱚᱯᱚᱦᱚᱫ ᱯᱮ ᱮᱢ ᱪᱟᱞ ᱟᱠᱟᱫ ᱛᱟᱵᱚᱱ ᱠᱩᱥᱤᱛᱮ, ᱤᱧ ᱩᱱᱠᱩ ᱦᱚᱸ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱜᱤᱧ ᱪᱟᱞ ᱟᱯᱮᱭᱟ᱾ ᱟᱨ ᱡᱟᱦᱟᱸ ᱢᱟᱱᱮ ᱪᱮᱫ ᱤᱧ ᱢᱮᱱᱟ, ᱟᱨ ᱱᱤᱛᱚᱜ ᱦᱚᱸ ᱜᱚᱲᱚ ᱵᱟᱠᱷᱨᱟ ᱡᱟᱦᱟᱸ ᱛᱤᱱᱟᱹᱜ ᱵᱷᱮᱡᱟ ᱥᱟᱱᱟᱭᱮᱫ ᱯᱮ ᱨᱮᱦᱚᱸ, ᱱᱤᱛᱚᱜ ᱫᱚ ᱚᱱᱟ ᱵᱟᱨᱠᱳᱰ ᱛᱮᱫᱚ ᱯᱩᱭᱥᱟᱹ ᱫᱚ ᱵᱟᱭ ᱦᱤᱡᱩᱜᱼᱟ ᱛᱟᱵᱚᱱ, ᱪᱮᱫᱟᱜ ᱥᱮ ᱡᱤᱨᱳ ᱥᱮᱵᱷᱤᱝ ᱮᱠᱟᱣᱩᱱᱴ ᱠᱟᱱᱟ ᱪᱮ᱾ ᱟᱨ ᱱᱚᱝᱠᱟ ᱡᱩᱫᱤ ᱦᱟᱱᱛᱮ ᱱᱟᱛᱮ ᱠᱷᱚᱱᱟᱜ ᱡᱩᱫᱤ ᱯᱩᱭᱥᱟᱹ ᱦᱤᱡᱩᱜᱼᱟ ᱟᱨ ᱢᱟᱱᱮ ᱵᱷᱮᱡᱟ ᱨᱮᱦᱚᱸ ᱯᱮ ᱦᱤᱡᱩᱜ ᱜᱮᱭᱟ, ᱮᱱᱠᱷᱟᱱ ᱫᱚ ᱚᱱᱟ ᱵᱟᱠᱷᱨᱟ ᱛᱮᱫᱚ ᱠᱚᱨᱮᱱᱴ ᱮᱠᱟᱣᱩᱱᱴ ᱫᱚᱨᱠᱟᱨᱚᱜᱼᱟ᱾ ᱟᱨ ᱠᱚᱨᱮᱱᱴ ᱮᱠᱟᱣᱩᱱᱴ ᱫᱚ ᱤᱧ ᱫᱚ ᱵᱟᱹᱧ ᱠᱷᱩᱞᱟᱹᱣ ᱫᱟᱲᱮᱭᱟᱜᱼᱟ, ᱪᱮᱫᱟᱜ ᱥᱮ ᱠᱚᱨᱮᱱᱴ ᱮᱠᱟᱣᱩᱱᱴ ᱤᱧ ᱠᱷᱩᱞᱟᱹᱣ ᱠᱟᱜ ᱠᱷᱟᱱ ᱫᱚ ᱟᱞᱮᱭᱟᱜ ᱞᱟᱭᱤᱱ ᱦᱚᱸ ᱠᱟᱹᱴᱤᱜᱼᱟ ᱛᱟᱞᱮ, ᱟᱨ BPL card ᱡᱟᱦᱟᱸ ᱪᱟᱣᱞᱮ ᱞᱮ ᱧᱟᱢᱟ ᱚᱱᱟ ᱠᱚᱦᱚᱸ ᱠᱟᱹᱴᱤᱜᱼᱟ, ᱟᱨ ᱠᱤᱥᱟᱱ ᱠᱷᱚᱱᱟᱜ ᱢᱟᱱᱮ ᱦᱟᱸᱜ ᱡᱟᱦᱟᱸ ᱠᱷᱮᱛᱤ ᱵᱟᱲᱤ ᱠᱷᱚᱱᱟᱜ ᱢᱟᱱᱮ ᱠᱤᱥᱟᱱ ᱥᱩᱵᱤᱫᱷᱟ, ᱥᱚᱨᱠᱟᱨ ᱥᱩᱵᱤᱫᱷᱟ ᱞᱮ ᱧᱟᱢᱮᱫᱼᱟ ᱪᱮ ᱛᱟᱦᱮᱸᱫ, ᱚᱱᱟ ᱦᱚᱸ ᱵᱟᱞᱮ ᱧᱟᱢᱟ ᱡᱩᱫᱤ ᱠᱚᱨᱮᱱᱴ ᱮᱠᱟᱣᱩᱱᱴ ᱤᱧ ᱵᱮᱱᱟᱣ ᱠᱟᱜ ᱠᱷᱟᱱ᱾ ᱟᱨ ᱠᱚᱨᱮᱱᱴ ᱮᱠᱟᱣᱩᱱᱴ ᱵᱮᱱᱟᱣ ᱟᱨ ᱱᱤᱡᱮ ᱛᱮᱜᱮ ᱡᱟᱦᱟᱸ ᱴᱨᱤᱴᱢᱮᱱᱴ ᱦᱩᱭᱩᱜᱼᱟ, ᱟᱨ ᱟᱯᱮ ᱠᱚᱣᱟᱜ ᱜᱚᱲᱚ ᱫᱩᱞᱟᱹᱲ ᱥᱟᱯᱳᱨᱴ ᱛᱟᱦᱮᱱ ᱢᱟ, ᱵᱟᱥ ᱤᱱᱟᱹᱜ ᱜᱤᱧ ᱠᱷᱚᱡᱚᱜ ᱠᱟᱱᱟ᱾ ᱟᱨ ᱡᱟᱦᱟᱸ ᱛᱤᱱᱟᱹᱜ ᱫᱩᱠ ᱡᱟᱞᱟ ᱛᱮ ᱱᱟᱦᱟᱜ ᱟᱯᱮ ᱠᱚᱴᱷᱮᱱ ᱜᱚᱲᱚ ᱥᱚᱯᱚᱦᱚᱫ ᱤᱧ ᱟᱨᱫᱟᱥ ᱞᱮᱱᱟ, ᱚᱱᱟ ᱫᱚ ᱱᱟᱦᱟᱜ ᱱᱤᱡᱮ ᱛᱮᱜᱮ ᱴᱨᱤᱴᱢᱮᱱᱴ ᱦᱩᱭᱩᱜᱼᱟ᱾ ᱟᱨ ᱡᱟᱦᱟᱸ ᱛᱤᱱᱟᱹᱜ ᱯᱮ ᱮᱢ ᱪᱟᱞᱟᱜ ᱛᱤᱧᱟ, ᱩᱱᱠᱩ ᱢᱟ ᱟᱹᱰᱤ ᱟᱹᱰᱤ ᱥᱟᱨᱦᱟᱣ ᱜᱮ᱾ ᱟᱨ ᱡᱟᱦᱟᱸ ᱛᱤᱱᱟᱹᱜ ᱦᱚᱸ ᱮᱢ ᱥᱟᱱᱟᱭᱮᱫ ᱯᱮ ᱜᱮ, ᱵᱟᱯᱮ ᱮᱢ ᱪᱟᱞ ᱫᱟᱲᱮᱭᱟᱜ ᱠᱟᱱ ᱜᱮᱭᱟ, ᱩᱱᱠᱩ ᱦᱚᱸ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱜᱮ᱾ ᱟᱨ ᱪᱮᱫ ᱦᱚᱸ ᱵᱟᱹᱧ ᱠᱷᱚᱡᱚᱜᱼᱟ ᱛᱟᱵᱚᱱ, ᱵᱟᱥ ᱟᱯᱮᱭᱟᱜ ᱜᱚᱨᱚᱡᱽ ᱫᱩᱞᱟᱹᱲ ᱥᱟᱯᱳᱨᱴ ᱫᱚᱨᱠᱟᱨ, ᱟᱨ ᱪᱮᱫ ᱦᱚᱸ ᱵᱟᱹᱧ ᱠᱷᱚᱡᱚᱜᱼᱟ᱾ ᱟᱨ ᱤᱧ ᱦᱚᱸ ᱠᱩᱨᱩᱢᱩᱴᱩ ᱪᱷᱩᱴᱟᱹᱣ ᱨᱤᱧ ᱛᱟᱦᱮᱸ ᱠᱚᱜᱼᱟ, ᱟᱨ ᱤᱧ ᱦᱚᱸ ᱞᱚᱜᱚᱱ ᱫᱷᱟᱨᱟᱧ ᱵᱮᱥᱚᱜ ᱢᱟ᱾ ᱟᱨ ᱱᱚᱣᱟ ᱵᱮᱥᱚᱜ ᱞᱟᱹᱜᱤᱫ ᱛᱮᱢᱟ ᱴᱟᱭᱤᱢ ᱦᱟᱸᱜ ᱞᱟᱜᱟᱜ ᱜᱮᱭᱟ ᱛᱟᱵᱚᱱ, ᱟᱨ ᱯᱟᱠᱟᱯᱟᱠᱤ 2-3 ᱢᱟᱥ ᱥᱮ 4 ᱢᱟᱥ, 5 ᱢᱟᱥ ᱥᱮ ᱛᱤᱱᱟᱹᱜ ᱢᱟᱥ ᱞᱟᱜᱟᱜ ᱠᱟᱱᱟ, ᱚᱱᱟ ᱢᱟ ᱦᱟᱸᱜ ᱚᱠᱛᱚ ᱜᱮ ᱱᱟᱦᱟᱜ ᱞᱟᱹᱭᱟ᱾ ᱟᱫᱚ ᱤᱧ ᱦᱚᱸ ᱞᱚᱜᱚᱱ ᱵᱮᱥᱚᱜ ᱞᱟᱹᱜᱤᱫ ᱛᱮᱜᱮ ᱱᱟᱦᱟᱜ ᱤᱧ ᱦᱚᱸ ᱟᱹᱰᱤ ᱦᱮᱵᱤ ᱫᱷᱟᱨᱟ ᱜᱮ ᱴᱨᱤᱴᱢᱮᱱᱴ ᱚᱪᱚᱜ ᱠᱟᱱᱟ ᱱᱟᱦᱟᱜ ᱤᱧ᱾ ᱟᱨ ᱧᱮᱞ ᱵᱟᱲᱟ ᱟᱠᱟᱫ ᱜᱮᱭᱟ ᱛᱟᱵᱚᱱ, ᱢᱮᱱᱫᱚ ᱱᱟᱦᱟᱜ ᱠᱤᱝᱯᱷᱤᱥᱚᱨ ᱢᱮᱱᱮᱡᱚᱨ ᱱᱟᱨᱟᱱ ᱫᱟ᱾ ᱟᱨ ᱚᱱᱮ ᱚᱱᱠᱟᱱᱟᱜ ᱜᱷᱚᱴᱟᱞᱟ ᱪᱮ ᱱᱟᱦᱟᱜ ᱪᱮᱫ ᱦᱩᱭ ᱟᱠᱟᱱᱟ, ᱱᱤᱭᱩᱡᱽ ᱠᱚᱨᱮ ᱱᱟᱦᱟᱜ ᱯᱮ ᱧᱮᱞ ᱟᱠᱟᱫ ᱜᱮᱭᱟ ᱵᱟᱝ, ᱥᱳᱥᱟᱞ ᱢᱤᱰᱤᱭᱟ ᱵᱟᱝ ᱦᱳᱣᱟᱴᱥᱮᱯ ᱠᱚᱨᱮ ᱪᱮᱫ ᱠᱚᱨᱮ ᱱᱟᱦᱟᱜ ᱯᱮ ᱧᱮᱞ ᱵᱟᱲᱟ ᱟᱠᱟᱫ ᱜᱮᱭᱟ ᱛᱟᱵᱚᱱ᱾ ᱟᱨ ᱤᱧ ᱦᱚᱸ ᱢᱟᱲᱟᱝ ᱫᱚ ᱵᱟᱹᱧ ᱵᱟᱲᱟᱭ ᱞᱮᱫᱼᱟ, ᱤᱧ ᱦᱚᱸ ᱱᱤᱭᱩᱡᱽ ᱨᱮ ᱧᱮᱞ ᱠᱟᱛᱮᱫ ᱜᱮ ᱱᱟᱦᱟᱜ ᱤᱧ ᱵᱟᱲᱟᱭᱮᱫᱼᱟ ᱛᱟᱵᱚᱱ ᱡᱮ ᱚᱱᱠᱟ ᱜᱷᱚᱴᱟᱞᱟ ᱠᱮᱥ ᱦᱩᱭ ᱟᱠᱟᱱᱟ᱾ ᱟᱨ ᱚᱱᱟ ᱢᱟ ᱦᱟᱸᱜ ᱟᱡᱟᱜ ᱯᱟᱨᱥᱚᱱᱟᱞ ᱠᱟᱛᱷᱟ ᱠᱟᱱᱟ, ᱟᱡᱟᱜ ᱯᱟᱨᱥᱚᱱᱟᱞ ᱛᱤᱥ ᱠᱷᱚᱱᱟᱜ ᱱᱚᱝᱠᱟᱭ ᱵᱮᱯᱟᱨ ᱠᱟᱱᱟ, ᱚᱱᱟ ᱢᱟ ᱤᱧ ᱦᱚᱸ ᱵᱟᱹᱧ ᱵᱟᱲᱟᱭᱟ ᱛᱟᱵᱚᱱ᱾ ᱟᱨ ᱡᱚᱛᱚ ᱦᱚᱲᱟᱜ ᱯᱟᱨᱥᱚᱱᱟᱞ ᱞᱟᱭᱤᱯᱷ ᱢᱟ ᱛᱟᱦᱮᱱ ᱜᱮᱭᱟ᱾ ᱟᱫᱚ ᱤᱧ ᱦᱚᱸ ᱱᱤᱭᱩᱡᱽ ᱨᱮ ᱧᱮᱞ ᱠᱟᱛᱮᱫ ᱤᱧ ᱵᱟᱲᱟᱭ ᱠᱮᱜᱼᱟ᱾ ᱟᱫᱚ ᱚᱱᱮ ᱚᱱᱠᱟ ᱱᱟᱦᱟᱜ ᱪᱮᱫ ᱱᱟᱦᱟᱜ ᱪᱤᱠᱟᱹᱜ ᱠᱟᱱᱟ ᱢᱟᱲᱟᱝ ᱥᱮᱫ, ᱚᱱᱟ ᱢᱟ ᱤᱧ ᱦᱚᱸ ᱵᱟᱹᱧ ᱢᱮᱱ ᱫᱟᱲᱮᱭᱟᱜᱼᱟ᱾ ᱟᱨ ᱚᱱᱮ ᱚᱱᱠᱟ ᱚᱱᱟ ᱠᱷᱚᱵᱚᱨ ᱠᱚ ᱟᱸᱡᱚᱢᱮᱱ ᱠᱷᱟᱱ ᱢᱟ ᱱᱟᱥᱮᱱᱟᱜ ᱢᱟᱲᱟᱝ ᱵᱟᱝ ᱵᱟᱲᱟᱭ ᱦᱩᱭ ᱞᱮᱱᱟ ᱛᱟᱦᱮᱸᱫ ᱡᱮ ᱱᱚᱝᱠᱟ ᱦᱚᱸ ᱦᱩᱭᱩᱜ ᱠᱟᱱᱟ ᱢᱮᱱᱛᱮ᱾ ᱟᱫᱚ ᱚᱱᱮ ᱚᱱᱠᱟᱱᱟᱜ ᱜᱷᱚᱴᱟᱞᱟ ᱠᱮᱥ ᱨᱮ ᱪᱮᱫ ᱱᱟᱦᱟᱜ ᱪᱤᱠᱟᱹᱜ ᱠᱟᱱᱟ, ᱚᱱᱟ ᱢᱟᱲᱟᱝ ᱥᱮᱫ ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ᱾ ᱟᱨ ᱛᱤᱥ ᱠᱷᱚᱱᱟᱜ ᱮ ᱪᱮᱫ ᱮ ᱪᱤᱠᱟᱹ ᱟᱠᱟᱫ, ᱤᱧ ᱫᱚ ᱵᱟᱹᱧ ᱵᱟᱲᱟᱭ ᱛᱟᱦᱮᱸᱫ᱾ ᱟᱨ ᱚᱱᱮ ᱚᱱᱠᱟ ᱱᱟᱦᱟᱜ ᱟᱡᱟᱜ ᱯᱟᱨᱥᱚᱱᱟᱞ ᱠᱟᱛᱷᱟ ᱱᱟᱦᱟᱜ ᱚᱱᱟ ᱢᱟ ᱵᱟᱭ ᱞᱟᱹᱭ ᱵᱟᱲᱟᱭ ᱜᱮᱭᱟ ᱟᱡ ᱴᱷᱮᱱ ᱦᱚᱸ᱾ ᱟᱫᱚ ᱚᱱᱟ ᱡᱤᱱᱤᱥᱴᱟ ᱱᱟᱦᱟᱜ ᱟᱡ ᱮ ᱥᱟᱵ ᱦᱚᱪᱚᱭᱮᱱ ᱛᱮᱜᱮ ᱱᱟᱦᱟᱜ ᱟᱵᱚ ᱦᱚᱸ ᱫᱤᱥᱚᱢ ᱦᱚᱲ ᱥᱟᱢᱟᱝ ᱵᱚ ᱵᱟᱲᱟᱭ ᱠᱮᱜᱼᱟ᱾ ᱟᱫᱚ ᱚᱱᱟ ᱫᱚ ᱱᱟᱦᱟᱜ ᱟᱡᱟᱜ ᱯᱟᱨᱥᱚᱱᱟᱞ ᱠᱟᱛᱷᱟ ᱠᱟᱱᱟ, ᱪᱮᱫ ᱮ ᱪᱤᱠᱟᱹᱭᱮᱫ ᱛᱟᱦᱮᱸᱫ, ᱛᱤᱱᱟᱹᱜ ᱜᱷᱚᱴᱟᱞᱟᱭᱮᱫ ᱛᱟᱦᱮᱸᱫ, ᱚᱱᱟ ᱫᱚ ᱱᱟᱦᱟᱜ ᱢᱟᱲᱟᱝ ᱥᱮᱫ ᱜᱮ ᱱᱟᱦᱟᱜ, ᱚᱱᱟ ᱱᱟᱦᱟᱜ ᱯᱩᱞᱤᱥ ᱜᱮ ᱱᱟᱦᱟᱜ ᱪᱮᱫ ᱠᱚ ᱪᱤᱠᱟᱹᱭᱮᱫᱼᱟ, ᱠᱷᱚᱵᱚᱨ ᱱᱟᱦᱟᱜ ᱵᱚ ᱵᱟᱲᱟᱭ ᱞᱮᱠᱷᱟᱱ ᱢᱟ ᱱᱟᱦᱟᱜ ᱵᱚ ᱵᱟᱲᱟᱭ ᱜᱮᱭᱟ᱾ ᱟᱨ ᱢᱩᱞ ᱠᱟᱛᱷᱟ ᱛᱟᱵᱚᱱ, ᱤᱧ ᱦᱚᱸ ᱢᱟᱲᱟᱝ ᱨᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ ᱚᱱᱟ ᱵᱟᱨᱮᱛᱮ᱾ ᱟᱨ ᱤᱧ ᱦᱚᱸ ᱱᱚᱜᱼᱚ ᱱᱚᱝᱠᱟ ᱚᱥᱩᱵᱤᱫᱷᱟ ᱨᱮ ᱢᱤᱱᱟᱹᱧᱟ ᱛᱟᱵᱚᱱ, ᱤᱧ ᱜᱮ ᱯᱨᱚᱵᱞᱮᱢ ᱨᱮ ᱢᱤᱱᱟᱹᱧᱟ, ᱟᱹᱰᱤ ᱫᱩᱠ, ᱢᱟᱱᱮ ᱛᱤᱥᱤᱧ ᱵᱮᱥᱚᱜᱼᱟ ᱛᱤᱥ ᱫᱚ ᱵᱟᱝ, ᱚᱱᱟ ᱪᱤᱱᱛᱟᱹ ᱨᱮᱜᱮ ᱤᱧ ᱦᱚᱸ ᱢᱤᱱᱟᱹᱧᱟ᱾ ᱟᱫᱚ ᱞᱚᱜᱚᱱ ᱫᱷᱟᱨᱟᱧ ᱵᱮᱥᱚᱜ ᱢᱟ, ᱟᱨ ᱟᱯᱮ ᱠᱚᱣᱟᱜ ᱜᱚᱲᱚ ᱥᱚᱯᱚᱦᱚᱫ, ᱥᱟᱯᱳᱨᱴ ᱪᱟᱸᱫᱚ ᱵᱚᱸᱜᱟ ᱴᱷᱮᱱ ᱱᱮᱦᱚᱨᱚᱜ ᱯᱮ, ᱞᱚᱜᱚᱱᱤᱧ ᱵᱮᱥᱚᱜ ᱢᱟ᱾ ᱟᱨ ᱤᱧ ᱪᱟᱸᱫᱚ ᱵᱚᱸᱜᱟ ᱴᱷᱮᱱᱤᱧ ᱱᱮᱦᱚᱨᱚᱜᱼᱟ, ᱞᱚᱜᱚᱱᱤᱧ ᱵᱮᱥᱚᱜ ᱢᱟ ᱟᱨ ᱵᱮᱥ ᱠᱟᱛᱮᱫ ᱟᱨᱦᱚᱸ ᱯᱷᱩᱴᱵᱚᱞ ᱢᱚᱭᱫᱟᱱ ᱛᱤᱧ ᱟᱬᱜᱚᱱ ᱢᱟ᱾ ᱟᱫᱚ ᱴᱷᱤᱠ ᱜᱮᱭᱟ, ᱟᱨ ᱱᱚᱜᱼᱚ ᱱᱚᱝᱠᱟ ᱤᱭᱟᱹ ᱦᱚᱲ ᱞᱮᱠᱟ ᱱᱚᱜᱼᱚ ᱱᱚᱣᱟ ᱥᱟᱵ ᱠᱟᱛᱮᱫ ᱩᱛᱟᱹᱨ ᱛᱟᱲᱟᱢ ᱦᱩᱭᱟᱹᱧ ᱠᱟᱱᱟ᱾ ᱟᱨ ᱢᱟᱱᱮ ᱢᱩᱞ ᱠᱟᱛᱷᱟ ᱦᱩᱭᱩᱜ ᱠᱟᱱᱟ, ᱡᱟᱦᱟᱸ ᱨᱮᱱᱟᱜ ᱤᱧ ᱯᱷᱨᱮᱠᱪᱟᱨ ᱟᱠᱟᱱᱟ, ᱮᱸᱰᱮ ᱯᱨᱮᱥᱟᱨ ᱵᱟᱹᱧ ᱮᱢᱟᱜ ᱠᱟᱱᱟ, ᱚᱱᱟ ᱦᱤᱥᱟᱹᱵ ᱛᱮᱜᱮ ᱱᱟᱦᱟᱜ ᱱᱚᱣᱟ ᱥᱮᱯᱴᱤ ᱵᱟᱠᱷᱟᱱ ᱦᱟᱯᱟ ᱫᱚ ᱱᱟᱦᱟᱜ ᱠᱚ ᱮᱢ ᱟᱠᱟᱫᱤᱧᱟ᱾ ᱟᱫᱚ ᱢᱚᱱᱮᱛᱮᱧ ᱩᱭᱦᱟᱹᱨᱮᱜᱼᱟ ᱛᱟᱵᱚᱱ, ᱱᱤᱛᱚᱜ ᱠᱚᱲᱟ ᱵᱮᱲᱟ ᱨᱮᱜᱮ ᱟᱹᱰᱤ ᱦᱟᱲᱟᱢ ᱵᱚᱭᱮᱥ ᱨᱮᱱᱟᱜ ᱯᱷᱤᱞ ᱤᱧ ᱩᱯᱚᱵᱷᱳᱜᱮᱜᱼᱟ᱾ ᱢᱟᱱᱮ ᱦᱟᱲᱟᱢ ᱦᱚᱲ ᱡᱟᱦᱟᱸ ᱞᱮᱠᱟ ᱦᱟᱯᱟ ᱥᱟᱵ ᱠᱟᱛᱮ ᱠᱚ ᱛᱟᱲᱟᱢᱟ, ᱚᱱᱠᱟ ᱜᱮ ᱱᱤᱛᱚᱜ ᱤᱧ ᱠᱚᱲᱟ ᱵᱮᱲᱟ ᱨᱮ ᱱᱚᱜᱼᱚ ᱦᱟᱯᱟ ᱥᱟᱵ ᱠᱟᱛᱮ ᱛᱟᱲᱟᱢ ᱦᱩᱭᱟᱹᱧ ᱠᱟᱱᱟ᱾ ᱟᱨ ᱪᱮᱫ ᱤᱧ ᱢᱮᱱᱟ? ᱟᱨ ᱥᱟᱱᱟᱢ ᱫᱤᱥᱚᱢ ᱯᱮᱲᱟ ᱦᱚᱲ ᱠᱚᱴᱷᱮᱱ ᱨᱤᱠᱩᱭᱮᱥᱴ, ᱥᱟᱹᱫᱷᱩ ᱢᱟᱨᱟᱱᱰᱤ ᱥᱟᱦᱟᱡᱽᱡᱚᱭ ᱛᱟᱵᱚᱱ ᱯᱮ, ᱦᱮᱞᱯ ᱠᱤᱱ ᱛᱟᱵᱚᱱ ᱯᱮ, ᱡᱟᱛᱮ ᱛᱟᱲᱟᱛᱟᱲᱤ ᱠᱤᱱ ᱵᱮᱥᱚᱜ ᱢᱟᱱ, ᱱᱟᱯᱟᱭᱚᱜ ᱢᱟᱱ ᱟᱨ ᱠᱷᱮᱞᱳᱜ ᱠᱤᱱ ᱩᱫᱩᱜ ᱟᱵᱚᱱ ᱢᱟᱱ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱟᱫᱚ ᱱᱮᱠᱥᱴ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱥᱟᱭᱤᱰ ᱠᱷᱚᱱ ᱡᱚᱦᱟᱨ᱾